ᱚᱠᱟᱛᱮᱵᱤᱱ ᱦᱮᱡ ᱮᱱᱟ ᱱᱚᱰᱮ ᱫᱚ? ᱦᱮᱸ? ᱚᱠᱟᱛᱮᱵᱤᱱ ᱦᱮᱡ ᱮᱱᱟ? ᱚᱠᱟᱛᱮᱞᱤᱧ ᱦᱮᱡ ᱮᱱᱟ? ᱟᱢ ᱜᱚᱴᱟᱧ ᱯᱟᱱᱛᱮᱭᱮᱫ ᱢᱮᱭᱟ, ᱟᱫᱚ ᱦᱮᱡ ᱠᱟᱛᱮ ᱦᱟᱸᱰᱮ ᱢᱟᱫ ᱡᱷᱩᱨᱤ ᱥᱟᱢᱴᱟᱣᱮᱫ ᱟᱭ᱾ ᱚᱸᱰᱮ ᱡᱮ ᱵᱤᱴᱤ ᱨᱟᱜ ᱠᱮᱫ ᱫᱚᱭ, ᱦᱮᱸ? ᱨᱟᱜ ᱠᱮᱫ ᱟᱭ, ᱚᱠᱚᱭ ᱵᱷᱩᱞᱟᱹᱣᱮᱭᱟ? ᱤᱧ ᱫᱚ ᱪᱮᱫ ᱤᱧ ᱵᱟᱲᱟᱭᱟ ᱵᱤᱴᱤ ᱵᱤᱥᱚᱭ ᱫᱚ? ᱢᱟᱥᱮ, ᱛᱤᱱᱨᱮ ᱨᱮᱸᱜᱮᱡ ᱮ ᱠᱟᱱᱟ, ᱛᱤᱱᱨᱮ ᱵᱤᱜ ᱠᱟᱱᱟ, ᱚᱱᱟ ᱫᱚ ᱟᱭᱳ ᱠᱚ ᱵᱟᱲᱟᱭᱟ ᱥᱮ᱾ ᱱᱩᱭ ᱫᱚ ᱡᱚᱢ ᱵᱤ ᱠᱟᱛᱮᱧ ᱫᱚᱦᱚ ᱦᱚᱴᱚ ᱞᱮᱫᱮ ᱛᱟᱦᱮᱸᱫ, ᱤᱧ ᱫᱚ ᱵᱟᱹᱧ ᱵᱟᱲᱟᱭᱟ ᱡᱚᱢ ᱵᱤ ᱠᱟᱛᱮ? ᱟᱫᱚ ᱛᱚᱵᱮ ᱪᱮᱫᱟᱜ ᱮ ᱨᱟᱜ ᱠᱮᱫ ᱟᱭ ᱛᱚᱵᱮ? ᱦᱮᱸ? ᱤᱧ ᱫᱚ ᱪᱤᱠᱟᱹᱧ ᱵᱟᱲᱟᱭᱟ? ᱟᱫᱚ ᱵᱟᱢ ᱦᱮᱡ ᱠᱟᱭ ᱠᱟᱱᱟ? ᱦᱮᱡ ᱠᱟᱹᱭᱟᱹᱧ᱾ ᱪᱚᱞᱚ, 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 ᱪᱚᱞᱚ᱾ ᱪᱟᱞᱟᱜ ᱟᱹᱧ᱾ ᱦᱳᱭ? ᱟᱫᱚ ᱱᱚᱣᱟ ᱡᱷᱩᱨᱤ ᱠᱚᱫᱚ? ᱱᱩᱭ ᱫᱚᱢ ᱪᱤᱠᱟᱹᱭ ᱞᱟᱹᱜᱤᱫᱼᱟ ᱢᱟᱥᱮ? ᱦᱳᱭ, ᱵᱤᱨ ᱮᱢ ᱪᱟᱞᱟᱜ ᱠᱟᱱᱟ, ᱥᱟᱦᱟᱱᱮᱢ ᱟᱹᱜᱩᱣᱟᱹᱧ ᱠᱟᱱᱟ᱾ ᱩᱱᱟᱹᱜ ᱜᱮᱠᱚ ᱪᱟᱞᱟᱜ ᱠᱟᱱᱟ ᱜᱟᱫᱟ ᱜᱟᱫᱟ, ᱡᱚᱛᱚ ᱠᱚ ᱟᱹᱜᱩ ᱡᱚᱝᱟᱜ ᱠᱟᱱᱟ, ᱟᱨ ᱟᱢᱤᱧ ᱞᱟᱹᱭᱟᱫ ᱢᱮ ᱠᱷᱟᱱᱮᱢ ᱠᱷᱮᱧᱪᱚᱲ ᱵᱟᱲᱟᱜ ᱠᱟᱱᱟ ᱦᱟᱱᱛᱮ ᱱᱟᱛᱮ᱾ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱪᱮᱫ? ᱯᱷᱚᱨᱮᱥᱴᱚᱨ ᱟᱹᱰᱤ ᱜᱟᱱ ᱠᱚ ᱫᱟᱬᱟ ᱵᱟᱲᱟᱭᱮᱫᱟ᱾ ᱦᱮᱸ᱾ ᱟᱫᱚ ᱡᱩᱫᱤ ᱠᱚ ᱥᱟᱵ ᱧᱟᱢᱤᱧᱟ, ᱡᱤᱦᱚᱞ ᱜᱚᱫ ᱠᱟᱹᱧᱟ ᱠᱚ, ᱵᱩᱡᱷᱟᱹᱣ? ᱚᱱᱟ ᱵᱚᱛᱚᱨ ᱛᱮ ᱵᱟᱹᱧ ᱥᱮᱱᱚᱜ ᱠᱟᱱᱟ᱾ ᱚᱱᱟ ᱫᱚ ᱥᱟᱨᱡᱚᱢ ᱠᱷᱟᱹᱛᱤᱨ ᱠᱚ ᱡᱤᱦᱚᱞ ᱢᱮᱭᱟ᱾ ᱦᱮᱸ᱾ ᱥᱟᱨᱡᱚᱢ ᱠᱟᱴᱷᱮᱢ ᱟᱹᱜᱩ ᱠᱷᱟᱱ ᱠᱚ ᱥᱟᱵ ᱢᱮᱭᱟ᱾ ᱟᱪᱪᱷᱟ᱾ ᱟᱫᱚ ᱚᱱᱟ ᱤᱭᱟᱹ ᱠᱚ, ᱴᱷᱩᱴᱨᱟᱹᱜ ᱢᱩᱴᱨᱟᱹᱜ ᱨᱮᱱᱟᱜ ᱤᱭᱟᱹ ᱠᱚ ᱵᱟᱢ ᱟᱹᱜᱩᱭᱟ? ᱮᱴᱟᱜᱟᱜ ᱠᱚ ᱵᱟᱝ? ᱟᱫᱚ? ᱚ ᱦᱚᱸ᱾ ᱫᱟᱫᱟ, ᱫᱟᱫᱟ᱾ ᱭᱟ, ᱚᱡᱚᱭ ᱵᱟᱹᱵᱩᱢ ᱥᱮᱴᱮᱨ ᱮᱱᱟ? ᱦᱳᱭ᱾ ᱪᱮᱫ ᱢᱟᱥᱮ? ᱤᱧ 500 ᱯᱩᱭᱥᱟᱹ ᱫᱚᱨᱠᱟᱨ ᱠᱟᱹᱱᱟᱹᱧ᱾ ᱭᱟ, ᱢᱤᱫ ᱫᱷᱟᱣ ᱨᱮ 500 ᱴᱟᱠᱟ? ᱦᱳᱭ, 500᱾ ᱭᱟ, ᱪᱤᱠᱟᱹᱭᱟ ᱩᱱᱟᱹᱜ ᱫᱚ? ᱠᱚᱞᱮᱡᱽ ᱤᱧ ᱪᱟᱞᱟᱜ ᱠᱟᱱᱟ᱾ ᱦᱮᱸ᱾ ᱠᱷᱟᱛᱟ 20 ᱴᱟᱠᱟ᱾ ᱦᱮᱸ᱾ ᱟᱨ ᱰᱚᱰᱚ 5 ᱴᱟᱠᱟ᱾ ᱦᱮᱸ᱾ 25 ᱴᱟᱠᱟ ᱛᱮᱢ ᱯᱟᱲᱦᱟᱣ ᱦᱚᱪᱚᱭᱤᱧᱟ? ᱭᱟ᱾ ᱤᱧ ᱫᱚ ᱵᱟᱝ, ᱩᱱᱤ ᱵᱟᱝ᱾ ᱭᱟ, 25, ᱵᱟᱝ, 25 ᱴᱟᱠᱟ ᱜᱮ ᱠᱷᱚᱨᱪᱚᱜᱼᱟ ᱥᱮ? ᱤᱱᱟᱹᱜ ᱜᱮ ᱠᱷᱚᱨᱪᱚᱜᱼᱟ᱾ ᱧᱮᱞ ᱢᱮ᱾ ᱵᱟᱹᱵᱩ᱾ ᱚ, ᱪᱟᱞᱟᱣᱮᱱᱟᱢ ᱪᱮᱫ ᱠᱚ ᱦᱟᱸᱜ ᱠᱚ ᱯᱟᱲᱦᱟᱣ ᱫᱚ? ᱦᱳᱭ᱾ ᱚᱱᱟ ᱢᱟᱧ ᱧᱮᱞ ᱠᱟᱜ ᱠᱚᱣᱟ ᱠᱚᱲᱟ ᱢᱤᱫᱴᱟᱝ ᱠᱷᱟᱛᱟ ᱨᱮᱠᱚ ᱚᱞ ᱡᱟᱣᱨᱟᱭᱟ, ᱦᱮᱸ᱾ ᱟᱪᱪᱷᱟ, ᱰᱚᱴ ᱢᱤᱫᱴᱟᱝ ᱠᱚ ᱨᱮᱵᱮᱫ ᱠᱟᱜᱼᱟ᱾ ᱦᱳᱭ᱾ ᱛᱚᱵᱮ ᱰᱚᱴ 5 ᱴᱟᱠᱟ, ᱚᱱᱟ ᱠᱷᱟᱛᱟ 20 ᱴᱟᱠᱟ, ᱦᱮᱸ᱾ 25 ᱴᱟᱠᱟ᱾ 25 ᱴᱟᱠᱟ ᱛᱮᱜᱮ ᱠᱚᱞᱮᱡᱽ ᱠᱚ ᱪᱟᱞᱟᱜ ᱠᱟᱱᱟ ᱟᱵᱚ ᱥᱮᱫ ᱨᱮ᱾ ᱤᱧᱟᱹᱜ ᱫᱚ ᱫᱚᱛᱚ ᱱᱟᱣᱟᱱᱟᱜ ᱫᱚᱨᱠᱟᱨ ᱢᱤᱫᱴᱟᱝ᱾ ᱟᱪᱪᱷᱟ᱾ ᱟᱨᱦᱚᱸ ᱱᱚᱝᱠᱟ ᱫᱷᱟᱨᱟᱧ ᱢᱩᱰᱨᱟᱹᱜᱼᱟ ᱱᱟ, ᱜᱟᱸᱰᱟᱨ ᱡᱚᱢᱟᱜ ᱞᱮᱠᱟ᱾ ᱵᱩᱡᱷᱟᱹᱣ ᱥᱮ? ᱜᱟᱸᱰᱟᱨ ᱡᱚᱢᱟᱜ ᱞᱮᱠᱟ? ᱦᱳᱭ᱾ ᱦᱮᱸ᱾ ᱵᱟᱠᱷᱟᱱ ᱠᱩᱲᱤ ᱠᱚ ᱠᱚᱭᱚᱜ ᱠᱟᱱᱟ᱾ ᱠᱩᱲᱤ ᱵᱟᱠᱚ ᱠᱚᱭᱚᱜ ᱠᱟᱱᱟ? ᱡᱩᱫᱤ ᱱᱟᱣᱟᱱᱟᱜ ᱮᱢ ᱦᱚᱨᱚᱜ ᱠᱟᱜᱼᱟ ᱥᱮ, ᱦᱮᱸ᱾ 50 ᱴᱟᱠᱟ ᱨᱮᱦᱚᱸ, ᱦᱮᱸ᱾ ᱡᱩᱫᱤ ᱠᱩᱞᱤ ᱠᱮᱫ ᱢᱮ, ᱦᱮᱸ᱾ ᱵᱮᱥ᱾ ᱟᱨ ᱡᱩᱫᱤ ᱠᱩᱞᱤ ᱢᱮ᱾ ᱦᱮᱸ᱾ ᱟᱨ ᱡᱩᱫᱤ ᱱᱟᱣᱟᱱᱟᱜ ᱮᱢ ᱦᱚᱨᱚᱜ ᱠᱟᱜᱼᱟ, ᱫᱟᱢᱟᱜ ᱨᱮᱦᱚᱸ ᱡᱩᱫᱤ ᱵᱟᱝ ᱠᱩᱞᱤ ᱠᱮᱫ ᱢᱮ, ᱚᱱᱟ ᱢᱚᱴᱮ ᱵᱟᱭ ᱦᱚᱨᱚᱜ ᱥᱟᱱᱟᱣᱟ᱾ ᱚ ᱦᱚᱸ, ᱢᱟᱱᱮ ᱚᱱᱟ ᱫᱚ ᱵᱮᱠᱟᱨ ᱮᱱᱟ᱾ ᱵᱮᱠᱟᱨ ᱱᱟ, 500 ᱴᱟᱠᱟ ᱞᱚᱥ᱾ 500 ᱴᱟᱠᱟ ᱛᱮ ᱡᱩᱫᱤᱢ ᱠᱤᱨᱤᱧ ᱠᱟᱜᱼᱟ ᱢᱤᱫᱴᱟᱝ, ᱡᱩᱫᱤ ᱠᱩᱲᱤ ᱵᱟᱭ ᱠᱩᱞᱤ ᱞᱮᱫ ᱢᱮᱭᱟ ᱡᱮ ᱱᱚᱣᱟ ᱫᱚᱛᱚᱴᱟ ᱪᱚᱨᱚᱠᱟ ᱢᱮᱱᱛᱮ, ᱦᱳᱭ, ᱛᱚᱵᱮ ᱚᱱᱟ ᱫᱚ ᱵᱮᱠᱟᱨ ᱮᱱᱟ᱾ ᱵᱮᱠᱟᱨ ᱮᱱᱟ᱾ ᱚᱱᱟ ᱫᱚ ᱜᱟᱹᱰᱤ ᱡᱚᱱ ᱠᱚᱜᱮ ᱜᱟᱱᱚᱜᱼᱟ᱾ ᱯᱩᱨᱟᱹ᱾ ᱮ ᱵᱟᱯ ᱨᱮ᱾ ᱟᱨ 50 ᱴᱟᱠᱟ ᱫᱚᱛᱚ ᱨᱮᱦᱚᱸ ᱡᱩᱫᱤ ᱠᱩᱞᱤ ᱢᱮᱭᱟᱭ, ᱦᱮᱸ, ᱟᱹᱰᱤ ᱪᱚᱨᱚᱠ ᱠᱟᱱᱟ, ᱮᱠᱷᱚᱱ 5 ᱥᱮᱨᱢᱟ ᱦᱚᱨᱚᱜ ᱥᱟᱱᱟᱢᱟ᱾ 5 ᱥᱮᱨᱢᱟ ᱜᱟᱱ᱾ ᱦᱮᱸ᱾ ᱢᱟᱱᱮ ᱚᱲᱮᱡ ᱪᱟᱵᱟᱜ ᱨᱮᱦᱚᱸ, ᱪᱤᱨᱟᱹᱜ ᱨᱮᱦᱚᱸ ᱚᱱᱟ ᱜᱮᱢ ᱦᱚᱨᱚᱜ ᱠᱟᱜᱼᱟ᱾ ᱮ ᱵᱟᱯ ᱨᱮ᱾ ᱵᱟᱯ ᱨᱮ᱾ ᱟᱨᱦᱚᱸ ᱱᱮᱛᱟᱨ ᱢᱟ ᱟᱢ ᱢᱟ ᱦᱟᱱᱮ ᱪᱚᱥᱢᱟ ᱠᱚ ᱠᱤᱨᱤᱧ ᱥᱟᱱᱟᱭᱮᱫ ᱢᱮ ᱫᱚ, ᱪᱮᱫ ᱤᱧ ᱢᱮᱛᱟᱢᱟ? ᱦᱳᱭ, ᱪᱚᱥᱢᱟᱧ ᱠᱤᱨᱤᱧᱟ ᱱᱟᱦᱟᱜ᱾ ᱚᱱᱟ ᱦᱚᱸᱧ ᱠᱤᱨᱤᱧᱟ᱾ ᱚᱱᱟ ᱦᱚᱸ? ᱜᱟᱹᱰᱤ ᱵᱟᱢ ᱠᱤᱨᱤᱧ ᱟᱠᱟᱫ ᱛᱮ? ᱦᱳᱭ᱾ ᱚᱱᱟ ᱜᱟᱹᱰᱤ ᱦᱚᱨᱚᱜ ᱛᱤᱧ ᱪᱟᱞᱟᱜᱼᱟ᱾ ᱭᱟ, ᱜᱟᱹᱰᱤ ᱫᱚ ᱢᱤᱫᱴᱟᱝ ᱠᱟᱹᱢᱤ ᱵᱟᱠᱷᱨᱟ, ᱦᱟᱱᱛᱮ ᱱᱟᱛᱮ ᱯᱮᱲᱟ ᱦᱤᱨᱤ ᱠᱚ ᱥᱮᱱᱚᱜ ᱵᱟᱠᱷᱨᱟ ᱠᱤᱨᱤᱧ ᱠᱟᱜ᱾ ᱭᱟ, ᱫᱤᱱ ᱜᱮ ᱟᱢ ᱠᱚᱞᱮᱡᱽ ᱜᱮᱢ ᱤᱫᱤ ᱠᱮᱫ ᱫᱚ, ᱫᱤᱱ ᱜᱮ᱾ ᱠᱷᱟᱱ ᱠᱩᱲᱤ ᱵᱟᱠᱚ ᱧᱮᱞᱤᱧ ᱠᱟᱱᱟ ᱧᱮᱞ ᱦᱚᱸ ᱯᱩᱨᱟᱹ᱾ ᱪᱚᱥᱢᱟᱧ ᱦᱚᱨᱚᱜ ᱠᱟᱜᱼᱟ ᱥᱮ, ᱠᱩᱲᱤ ᱧᱮᱞ ᱧᱮᱞ, ᱵᱟᱯᱟ ᱨᱮ᱾ ᱦᱳᱭ, ᱱᱤᱛᱚᱜ ᱜᱮᱥᱮ ᱪᱚᱥᱢᱟᱢ ᱞᱟᱹᱭ ᱠᱮᱜᱼᱟ, ᱟᱨᱦᱚᱸ ᱛᱟᱭᱚᱢ ᱛᱮᱢ ᱞᱟᱹᱭᱟ ᱵᱩᱴ ᱦᱚᱸ ᱦᱟᱛᱟᱣ ᱢᱮ᱾ ᱵᱩᱴ ᱦᱚᱸ ᱦᱟᱛᱟᱣ ᱢᱮ᱾ ᱦᱳᱭ, ᱵᱩᱴ ᱦᱚᱸᱧ ᱦᱟᱛᱟᱣ ᱜᱮᱭᱟ ᱱᱟᱦᱟᱜ ᱯᱩᱨᱟᱹ᱾ ᱟᱢ ᱭᱟ ᱠᱷᱟᱴᱟᱣ ᱠᱷᱟᱴᱟᱣ ᱛᱮ ᱫᱟᱫᱟ ᱦᱤᱞᱤ ᱫᱚᱢ ᱜᱚᱡ ᱦᱚᱪᱚ ᱠᱤᱱᱟ ᱥᱮ ᱪᱮᱫ? ᱦᱮᱸ? ᱟᱫᱚ ᱚᱲᱮᱡ ᱪᱚᱯᱚᱞ ᱤᱧ ᱪᱟᱞᱟᱜᱼᱟ ᱠᱚᱞᱮᱡᱽ ᱫᱚ᱾ ᱚᱱᱟ ᱦᱚᱸ ᱡᱚᱛᱚ ᱠᱚ ᱦᱚᱨᱚᱜ ᱜᱮᱭᱟ ᱵᱩᱴ ᱜᱮ᱾ ᱢᱚᱴᱚᱨ ᱥᱟᱭᱠᱮᱞ ᱨᱮᱢ ᱫᱮᱡ ᱠᱚᱜᱼᱟ, ᱚᱲᱮᱡ ᱪᱚᱯᱚᱞ ᱛᱮ ᱴᱷᱤᱠ ᱵᱟᱭ ᱵᱩᱡᱷᱟᱹᱜᱼᱟ᱾ ᱞᱟᱹᱭᱟ, "ᱚᱠᱟ ᱞᱮᱠᱟᱱ ᱫᱟᱫᱟ ᱛᱟᱭᱟ ᱱᱩᱭ ᱫᱚ ᱵᱟ?" ᱟᱫᱚ? ᱵᱷᱟᱹᱜᱤᱭᱟᱜ ᱜᱮ ᱵᱟᱭ ᱠᱤᱨᱤᱧ ᱤᱧᱟᱹᱜ ᱩᱵ ᱢᱟ ᱱᱚᱜᱼᱚ ᱱᱚᱝᱠᱟ, ᱱᱚᱜᱼᱚ ᱱᱚᱝᱠᱟ, ᱱᱚᱜᱼᱚ, ᱱᱚᱜᱼᱚ᱾ ᱡᱩᱫᱤ ᱱᱚᱝᱠᱟᱧ ᱢᱩᱰᱨᱟᱹ ᱛᱮ ᱜᱟᱸᱰᱨᱟ ᱡᱚᱢᱟᱜ ᱞᱮᱠᱟ, ᱚᱱᱟ ᱟᱹᱰᱤ ᱵᱮᱥᱮ ᱢᱩᱰᱨᱟᱹ ᱟᱠᱟᱱᱟ᱾ ᱟᱢ ᱫᱤᱱ ᱠᱚ ᱠᱚᱭᱚᱜ ᱤᱧᱟ᱾ ᱢᱤᱫᱴᱟᱝ ᱠᱟᱹᱢᱤ ᱢᱮ, ᱦᱮᱸ? ᱦᱮᱸ᱾ ᱮ ᱜᱚ, ᱚᱱᱮ ᱤᱭᱟᱹ ᱜᱟᱸᱰᱨᱟ ᱡᱮ ᱦᱮᱱᱟᱜ ᱠᱚᱫᱚ, ᱦᱮᱸ? ᱦᱮᱸ᱾ ᱚᱱᱮ ᱮᱱᱛᱮ ᱨᱮ ᱟᱵᱚ ᱠᱩᱰᱟᱹᱢ ᱥᱮᱫ ᱨᱮ, ᱦᱮᱸ? ᱦᱳᱭ, ᱦᱳᱭ᱾ ᱟᱹᱰᱤ ᱡᱳᱨ ᱤᱧ ᱧᱮᱞ ᱞᱮᱫ ᱠᱚᱣᱟ, ᱠᱷᱚᱛ ᱠᱷᱟᱲᱟ ᱨᱮ, ᱦᱮᱸ᱾ ᱩᱱᱠᱩ 2 ᱠᱤᱞᱳ ᱜᱟᱱ ᱩᱵ ᱨᱮᱵᱚᱱ ᱛᱚᱞᱟ᱾ ᱦᱳᱭ ᱵᱟᱹᱵᱩ, ᱴᱷᱤᱠ ᱠᱟᱛᱷᱟ ᱞᱟᱹᱭ ᱠᱟᱜ ᱫᱟᱫᱟ᱾ ᱦᱳᱭ, ᱤᱱᱟᱹ ᱠᱷᱟᱱ ᱫᱚᱠᱚ ᱡᱚᱢ ᱪᱟᱵᱟᱭ ᱛᱟᱢᱟ᱾ ᱚᱱᱟ ᱫᱚ ᱥᱮᱞᱩᱱ ᱨᱮ ᱚᱱᱠᱟ ᱠᱚ ᱢᱩᱰᱨᱟᱹ᱾ ᱚᱦᱚ, ᱢᱟᱱᱮ ᱥᱮᱞᱩᱱ ᱨᱮ ᱠᱚ ᱢᱩᱰᱨᱟᱹ᱾ ᱦᱮᱸ, ᱥᱮᱞᱩᱱ ᱨᱮ᱾ ᱟᱢ 500 ᱴᱟᱠᱟ ᱮᱢ ᱛᱮᱜᱮ ᱦᱩᱭᱩᱜᱼᱟ᱾ ᱤᱧ 500 ᱴᱟᱠᱟ ᱫᱚᱨᱠᱟᱨ᱾ ᱮ ᱜᱚ, ᱪᱚᱞᱚ, ᱩᱰᱩᱠᱟᱭ ᱢᱮ, ᱪᱚᱞᱚ᱾ ᱵᱤᱴᱤ ᱪᱮᱫ ᱮ ᱞᱟᱹᱭᱮᱜᱼᱟ? ᱵᱤᱴᱤ ᱦᱚᱸᱭ ᱞᱟᱹᱭᱮᱜᱼᱟ᱾ ᱱᱩᱭ ᱦᱚᱸ ᱟᱡ ᱠᱟᱠᱟ ᱜᱮ ᱥᱟᱯᱳᱨᱴ ᱮᱭᱟᱭ᱾ ᱞᱟᱹᱭᱮᱜᱼᱟᱭ ᱠᱟᱠᱩ, ᱚᱱᱮ ᱦᱩᱸ ᱦᱩᱸ ᱠᱟᱱᱟᱭ, ᱮᱢᱟᱭ ᱵᱤᱱ᱾ ᱱᱩᱭ ᱦᱚᱸ ᱟᱡ ᱠᱟᱠᱟ ᱥᱟᱞᱟᱜ ᱜᱮ᱾ ᱤᱧ 500 ᱴᱟᱠᱟ ᱫᱚᱨᱠᱟᱨ ᱯᱩᱨᱟᱹ᱾ ᱦᱳᱭ, ᱦᱳᱭ, ᱮᱢᱟᱭᱟᱞᱤᱧ, ᱮᱢᱟᱭᱟᱞᱤᱧ᱾ ᱪᱚᱞᱚ᱾ ᱮ ᱵᱟᱹᱵᱩ, ᱵᱟᱹᱵᱩ ᱭᱟ᱾ ᱵᱟᱹᱵᱩ, ᱦᱟᱯᱮ, ᱦᱟᱯᱮ᱾ ᱛᱤᱸᱜᱩᱱ ᱢᱮ᱾ ᱪᱮᱫ ᱮᱢ ᱦᱚᱦᱚ ᱫᱟᱨᱟᱢ ᱠᱤᱫᱤᱧᱟ? ᱪᱮᱫ ᱤᱧ ᱦᱚᱦᱚ ᱫᱟᱨᱟᱢ ᱠᱮᱫ ᱢᱮᱭᱟ? ᱤᱭᱟᱹ, ᱚᱱᱠᱟ ᱥᱚᱡᱽ ᱵᱟᱡᱽ ᱟᱛᱮᱫ, ᱵᱤᱱ ᱞᱟᱹᱭ ᱟᱛᱮᱫ ᱚᱠᱟ ᱥᱮᱱᱮᱢ ᱥᱮᱱᱚᱜ ᱠᱟᱱᱟ ᱛᱮᱦᱮᱧ ᱫᱚ? ᱤᱧ ᱪᱟᱞᱟᱜ ᱠᱟᱱᱟ ᱵᱟᱡᱟᱨ ᱠᱟᱹᱢᱤ᱾ ᱵᱟᱡᱟᱨ ᱠᱟᱹᱢᱤ? ᱦᱳᱭ᱾ ᱭᱟ, ᱵᱟᱡᱟᱨ ᱠᱟᱹᱢᱤᱢ ᱥᱮᱱᱚᱜ ᱠᱟᱱᱟ, ᱟᱹᱰᱤ ᱫᱩᱠ ᱨᱮᱱᱟᱜ ᱠᱟᱛᱷᱟ ᱫᱚ, ᱴᱚᱞᱟ ᱦᱚᱲ ᱠᱚᱠᱚ ᱧᱮᱞ ᱠᱷᱟᱱ ᱠᱩᱞᱤ ᱢᱮᱭᱟ ᱠᱚ, "ᱚᱠᱟ ᱥᱮᱱᱮᱢ ᱥᱮᱱᱚᱜ ᱠᱟᱱᱟ?" ᱞᱟᱹᱭᱟ ᱠᱚ, "ᱵᱟᱡᱟᱨ ᱠᱟᱹᱢᱤᱢ ᱥᱮᱱᱚᱜ ᱠᱟᱱᱟ?" ᱤᱧ ᱦᱟᱸᱜ ᱠᱚ ᱟᱨᱦᱚᱸ ᱠᱚ ᱞᱟᱸᱫᱟᱹᱧᱟ, "ᱭᱟ, ᱢᱤᱫᱴᱟᱝ ᱛᱟᱢ ᱵᱚᱭᱦᱟ ᱠᱚᱞᱮᱡᱽ ᱦᱚᱸ ᱵᱟᱢ ᱯᱟᱲᱦᱟᱣ ᱦᱚᱪᱚ ᱫᱟᱲᱮᱭᱟᱭ ᱠᱟᱱᱟ, ᱢᱟᱥᱮ ᱚᱯᱚᱢᱟᱱ ᱨᱮᱱᱟᱜ ᱠᱟᱛᱷᱟ᱾" ᱠᱚᱞᱮᱡᱽ ᱮᱢ ᱯᱟᱲᱦᱟᱣ ᱤᱧᱟ 25 ᱴᱟᱠᱟ ᱛᱮ᱾ ᱦᱮᱸ᱾ ᱢᱮᱱᱠᱷᱟᱱ ᱦᱩᱲᱩ ᱨᱟᱠᱟᱵ ᱞᱮᱜᱮ ᱵᱟᱯᱞᱟ ᱢᱮᱭᱟ ᱵᱚᱱ, ᱦᱮᱸ᱾ ᱚᱱᱟ ᱦᱚᱸ ᱵᱟᱝ ᱦᱩᱭ ᱞᱮᱱᱟ᱾ ᱛᱟᱯᱚᱨᱮ ᱚᱲᱟᱜ ᱯᱩᱨᱟᱹᱜ ᱢᱟ, ᱵᱟᱯᱞᱟ ᱢᱮᱭᱟ ᱵᱚᱱ, ᱚᱱᱟ ᱦᱚᱸ ᱵᱟᱝ ᱦᱩᱭ ᱞᱮᱱᱟ᱾ ᱤᱧ ᱞᱮᱠᱟᱱ ᱠᱚᱲᱟ ᱵᱟᱯᱞᱟ ᱠᱟᱛᱮ ᱵᱟᱨᱭᱟ ᱯᱮᱭᱟ ᱜᱤᱫᱽᱨᱟᱹ ᱠᱮᱫ ᱠᱚᱣᱟ ᱠᱚ, ᱦᱮᱸ᱾ ᱮᱱᱠᱷᱟᱱ ᱤᱧ ᱱᱤᱛ ᱛᱮᱫᱚ ᱵᱟᱝ ᱦᱩᱭ ᱞᱮᱱᱟ᱾ ᱦᱟᱯᱮ, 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 ᱩᱭᱦᱟᱹᱨ ᱦᱚᱪᱚᱧ ᱢᱮ ᱱᱟᱥᱮᱱᱟᱜ᱾ ᱭᱟ, ᱟᱹᱰᱤ ᱢᱩᱥᱠᱤᱞ ᱨᱮ ᱱᱩᱭ ᱢᱟ ᱵᱟᱯᱞᱟ ᱵᱟᱠᱷᱨᱟᱭ ᱞᱚᱜᱚᱱ ᱪᱟᱵᱟᱭᱮᱱᱟᱭ᱾ ᱥᱟᱹᱨᱤ ᱠᱟᱛᱷᱟ ᱜᱮ ᱢᱮᱱᱮᱫᱼᱟᱭ, ᱢᱟᱲᱟᱝ ᱫᱷᱟᱣ ᱮ ᱢᱮᱛᱟᱫᱤᱧ ᱛᱟᱦᱮᱸᱫ, ᱢᱤᱫᱴᱟᱝ ᱠᱩᱲᱤᱧ ᱠᱩᱥᱤᱭᱟᱭ ᱠᱟᱱᱟ᱾ ᱟᱫᱚᱧ ᱢᱮᱛᱟᱭ ᱠᱟᱱᱟ, ᱪᱟᱥᱵᱟᱥ ᱨᱟᱠᱟᱵ ᱞᱮᱱ ᱜᱮᱵᱚᱱ, ᱨᱟᱠᱟᱵ ᱠᱟᱛᱮᱫ ᱦᱟᱸᱜ ᱵᱚᱱ ᱵᱟᱯᱞᱟ ᱢᱮᱭᱟ᱾ ᱪᱟᱥ ᱪᱟᱵᱟᱭᱮᱱᱟ, ᱟᱨᱦᱚᱸᱭ ᱢᱮᱛᱟᱫᱤᱧᱟ᱾ ᱤᱱᱟᱹᱜ ᱛᱮ ᱞᱟᱹᱭᱟᱫᱤᱧᱟᱭ, ᱩᱱᱤ ᱠᱩᱲᱤ ᱫᱚᱠᱚ ᱡᱟᱶᱟᱭ ᱠᱮᱫᱮᱭᱟ᱾ ᱭᱟ, ᱤᱱᱟᱹ ᱯᱚᱨᱮᱧ ᱢᱮᱛᱟᱭ ᱠᱟᱱᱟ, ᱦᱟᱯᱮ ᱛᱚᱵᱮ, ᱦᱟᱯᱮ ᱛᱚᱵᱮ, ᱟᱨ ᱢᱤᱫᱴᱟᱝ ᱠᱟᱹᱢᱤ ᱪᱟᱵᱟ ᱞᱮᱱ ᱜᱮ, ᱚᱱᱟ ᱢᱚᱴᱚᱨ ᱥᱟᱭᱠᱮᱞ ᱵᱚᱱ ᱠᱤᱨᱤᱧ ᱞᱮᱜᱮ, ᱟᱫᱚ ᱵᱚᱱ ᱵᱟᱯᱞᱟ ᱢᱮᱭᱟ᱾ ᱩᱱ ᱡᱚᱠᱷᱟᱜ ᱦᱚᱸ ᱡᱚᱠᱷᱚᱱ ᱛᱟᱭᱚᱢ ᱵᱤᱫᱟᱹᱞᱮ ᱢᱮᱛᱟᱫᱤᱧᱟ, ᱤᱱᱟᱹᱜ ᱛᱮ ᱟᱨ ᱢᱤᱫᱴᱟᱝ ᱦᱚᱸᱠᱚ ᱡᱟᱶᱟᱭ ᱠᱮᱫᱮ ᱛᱟᱭᱟ ᱫᱩᱞᱟᱹᱲ ᱠᱟᱛᱮ᱾ ᱤᱱᱟᱹ ᱯᱚᱨᱮᱧ ᱢᱮᱛᱟᱭ ᱠᱟᱱᱟ, ᱦᱟᱯᱮ ᱚᱲᱟᱜ ᱠᱟᱹᱴᱤᱡ ᱵᱚᱱ ᱠᱮᱴᱮᱡ ᱞᱮᱜᱮ, ᱤᱱᱟᱹ ᱛᱟᱭᱚᱢ ᱵᱚᱱ ᱵᱟᱯᱞᱟ᱾ ᱚᱲᱟᱜ ᱠᱮᱴᱮᱡ ᱛᱟᱭᱚᱢ ᱢᱟᱧ ᱦᱤᱲᱤᱧ ᱠᱮᱫᱼᱟ, ᱯᱩᱭᱥᱟᱹ ᱯᱚᱛᱚᱨ ᱠᱷᱚᱨᱪᱟ ᱪᱟᱵᱟᱭᱮᱱᱟ᱾ ᱚᱱᱟ ᱠᱷᱟᱹᱛᱤᱨᱤᱧ ᱢᱮᱛᱟᱭ ᱠᱟᱱᱟ, ᱛᱟᱭᱚᱢ ᱧᱚᱜ ᱛᱮᱵᱚᱱ ᱵᱟᱯᱞᱟ ᱢᱮ᱾ ᱤᱱᱟᱹᱜ ᱛᱮ ᱩᱱᱤ 3 ᱱᱚᱢᱵᱚᱨ ᱨᱤᱡ ᱦᱚᱸᱭ ᱡᱟᱶᱟᱭᱮᱱᱟᱭ᱾ ᱚᱱᱟ ᱠᱷᱟᱹᱛᱤᱨ ᱱᱩᱭ ᱫᱚ ᱟᱹᱲᱤᱥ ᱛᱮ ᱩᱴᱷᱟᱹᱜ ᱠᱟᱱᱟᱭ, ᱦᱟᱯᱮ ᱡᱟᱦᱟᱸ ᱞᱮᱠᱟ ᱨᱮᱦᱚᱸ ᱢᱟᱱᱟᱣ ᱛᱮ ᱦᱩᱭᱟᱹᱧᱟ᱾ ᱮᱨᱟ ᱛᱤᱧᱮ ᱚᱠᱟᱭᱮᱱᱟ, ᱩᱱᱤ ᱠᱟᱹᱴᱤᱡ ᱤᱧ ᱦᱚᱦᱚᱣᱟᱭ᱾ ᱮ ᱜᱚ, ᱮ ᱜᱚ, ᱦᱤᱡᱩᱜ ᱢᱮᱥᱮ, ᱦᱮᱡ ᱞᱮᱱ ᱢᱮᱥᱮ ᱠᱟᱹᱴᱤᱡ᱾ ᱴᱷᱤᱠ ᱜᱮᱭᱟ, ᱴᱷᱤᱠ ᱜᱮᱭᱟ ᱵᱚᱱ ᱵᱟᱯᱞᱟ ᱢᱮᱭᱟ᱾ ᱦᱤᱡᱩᱜ ᱠᱟᱱᱟᱭ ᱟᱢ ᱦᱤᱞᱤ, ᱦᱮᱸ, ᱩᱱᱤ ᱠᱟᱹᱴᱤᱡ ᱤᱧ ᱠᱩᱞᱤ ᱞᱮᱜᱮ, ᱟᱨ ᱛᱤᱥ ᱵᱚᱱ ᱵᱟᱯᱞᱟ ᱢᱮᱭᱟ, ᱪᱮᱫ ᱪᱤᱠᱟᱹ ᱦᱩᱭᱩᱜᱼᱟ? ᱪᱤᱠᱟᱹᱭᱮᱱᱟ ᱜᱚ? ᱥᱮᱴᱮᱨ ᱮᱱᱟᱢ, ᱟᱹᱰᱤ ᱱᱟᱯᱟᱭ ᱠᱟᱛᱷᱟ᱾ ᱮ ᱜᱚ, ᱵᱟᱹᱵᱩ ᱫᱚ ᱚᱠᱟᱛᱮ ᱪᱟᱞᱟᱜ ᱠᱟᱱᱟ ᱤᱱ ᱥᱚᱢᱚᱭ? ᱚᱱᱟ ᱠᱟᱛᱷᱟ ᱜᱮ ᱢᱩᱥᱠᱤᱞ ᱨᱮᱱᱟᱜ ᱠᱟᱛᱷᱟ ᱢᱟ ᱚᱱᱟᱜᱮ᱾ ᱢᱩᱥᱠᱤᱞ? ᱦᱮᱸ? ᱪᱮᱫ ᱪᱤᱠᱟᱹᱭᱮᱱᱟ? ᱤᱧᱤᱧ ᱵᱷᱟᱹᱵᱤᱭᱮᱫ ᱛᱟᱦᱮᱸᱫᱼᱟ ᱠᱚᱞᱮᱡᱽ ᱮ ᱥᱮᱡᱚᱜ ᱠᱟᱱᱟ, ᱦᱮᱸ᱾ ᱦᱮᱸ᱾ ᱟᱫᱚ ᱡᱚᱠᱷᱚᱱ ᱞᱩᱜᱽᱲᱤ ᱠᱚᱧ ᱧᱮᱞᱮᱫ ᱛᱟᱭᱟ, ᱢᱮᱥ ᱨᱮᱢᱟ ᱵᱟᱹᱧ ᱮᱰᱢᱤᱥᱚᱱ ᱠᱟᱫᱮᱭᱟ ᱥᱮ ᱦᱳᱥᱴᱮᱞ ᱨᱮᱦᱚᱸ ᱵᱟᱝ, ᱞᱩᱜᱽᱲᱤ ᱠᱚᱭ ᱥᱟᱢᱵᱟᱣᱮᱫᱼᱟ, ᱦᱮᱸ᱾ ᱤᱱᱟᱹ ᱯᱚᱨᱮ ᱵᱚᱦᱤ ᱠᱷᱟᱛᱟ ᱢᱟ ᱚᱠᱟ ᱦᱚᱸ ᱵᱟᱭ ᱥᱟᱢᱵᱟᱣᱮᱫᱼᱟ, ᱦᱮᱸ᱾ ᱯᱟᱲᱦᱟᱣ ᱦᱚᱸᱛᱚ ᱵᱟᱭ ᱥᱮᱱᱚᱜ ᱠᱟᱱᱟ᱾ ᱯᱩᱨᱟᱹ ᱥᱟᱡᱽᱵᱟᱡᱽ ᱟᱛᱮ ᱩᱰᱩᱠ ᱠᱟᱱᱟ, ᱡᱚᱠᱷᱚᱱᱤᱧ ᱦᱚᱦᱚ ᱫᱟᱨᱟᱢ ᱠᱮᱫᱮᱭᱟ, ᱛᱚᱵᱮᱧ ᱴᱷᱤᱠᱟᱹᱭᱮᱫᱼᱟ ᱱᱩᱭ ᱫᱚ ᱵᱟᱡᱟᱨ ᱠᱟᱹᱢᱤ ᱥᱮᱱᱚᱜ ᱠᱟᱱᱟ᱾ ᱵᱟᱡᱟᱨ ᱠᱟᱹᱢᱤ? ᱦᱮᱸ᱾ ᱮ ᱵᱟᱹᱵᱩ, ᱡᱷᱚᱛᱚᱣᱟᱜ ᱞᱤᱧ ᱮᱢᱟᱢ ᱠᱟᱱ ᱫᱚ, ᱪᱮᱫᱟᱜ ᱮᱢ ᱵᱟᱹᱜᱤ ᱦᱚᱴᱚ ᱟᱹᱞᱤᱧ ᱠᱟᱱᱟ? ᱛᱤᱱᱟᱹᱜ ᱚᱯᱚᱢᱟᱱ ᱠᱟᱛᱷᱟ ᱴᱚᱞᱟ ᱯᱟᱲᱟ ᱨᱮ ᱟᱸᱡᱚᱢ ᱞᱮᱠᱷᱟᱱ ᱠᱚ ᱱᱚᱣᱟ ᱠᱟᱛᱷᱟ ᱞᱟᱸᱫᱟ ᱟᱹᱞᱤᱧᱟ ᱠᱚ, ᱵᱩᱡᱷᱟᱹᱣ? ᱟᱨ ᱵᱟᱪᱮᱛᱟ, ᱤᱧ ᱦᱚᱸᱠᱚ ᱢᱤᱛᱟᱹᱧᱟ, ᱢᱤᱫᱴᱤᱡ ᱛᱟᱢ ᱤᱨᱤᱞ ᱠᱚᱲᱟ, ᱩᱱᱤ ᱵᱟᱹᱵᱤᱱ ᱚᱞ ᱯᱟᱲᱦᱟᱣ ᱦᱚᱪᱚ ᱫᱟᱲᱮᱭᱟᱭ ᱠᱟᱱᱟ, ᱵᱟᱡᱟᱨ ᱠᱟᱹᱢᱤ ᱱᱟᱞᱦᱟ ᱵᱤᱱ᱾ ᱤᱧ ᱫᱚᱧ ᱪᱟᱞᱟᱜ ᱜᱮᱭᱟ᱾ ᱦᱟᱯᱮ, ᱦᱟᱯᱮ, ᱚᱡᱚᱭ ᱵᱟᱹᱵᱩ, ᱦᱟᱯᱮ᱾ ᱥᱮᱱ ᱠᱷᱟᱱᱮᱢ ᱥᱮᱱᱚᱜᱼᱟ, ᱦᱮᱸ? ᱥᱮᱱ ᱠᱷᱟᱱᱮᱢ ᱥᱮᱱᱚᱜᱼᱟ ᱵᱟᱡᱟᱨ ᱠᱟᱹᱢᱤ᱾ ᱢᱮᱱᱠᱷᱟᱱ ᱢᱩᱪᱟᱹᱫ ᱫᱷᱟᱣ ᱢᱤᱫᱴᱟᱝ ᱠᱟᱛᱷᱟ ᱟᱸᱡᱚᱢ ᱛᱟᱹᱞᱤᱧ ᱢᱮ, ᱤᱱᱟᱹ ᱛᱟᱭᱚᱢᱮᱢ ᱥᱮᱱ ᱠᱷᱟᱱᱮᱢ ᱥᱮᱱᱚᱜᱼᱟ᱾ ᱦᱳᱭ᱾ ᱦᱩᱭᱱᱟ? ᱦᱮᱸ᱾ ᱵᱩᱡᱷᱟᱹᱣ, ᱚᱡᱚᱭ ᱵᱟᱹᱵᱩ? ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ? ᱵᱚᱸᱜᱟ ᱞᱮᱠᱟ᱾ ᱢᱟᱱᱮ ᱯᱩᱨᱟᱹ ᱥᱤᱱᱟᱹᱢ ᱵᱚᱸᱜᱟ ᱞᱮᱠᱟᱱ ᱪᱮᱛᱟᱱ ᱠᱷᱚᱱ ᱡᱮᱢᱚᱱᱮ ᱟᱬᱜᱚ ᱟᱠᱟᱱᱟ᱾ ᱚᱱᱠᱟ ᱵᱟᱹᱦᱩ ᱜᱤᱫᱽᱨᱟᱹ ᱞᱤᱧ ᱧᱟᱢ ᱠᱟᱜ ᱢᱮᱭᱟ᱾ ᱵᱩᱡᱷᱟᱹᱣ? ᱫᱟᱫᱟᱢ ᱞᱟᱡᱟᱣ ᱦᱚᱪᱚᱧ᱾ ᱯᱩᱨᱟᱹ ᱵᱚᱱ ᱵᱟᱹᱦᱩᱭᱟ᱾ ᱦᱮᱸ? ᱥᱟᱹᱜᱟᱹᱭ ᱛᱮᱫᱚᱢ ᱥᱟᱸᱜᱟᱛᱟᱭᱟ, ᱵᱩᱡᱷᱟᱹᱣ? ᱟᱨ ᱵᱟᱡᱮ ᱛᱟᱠᱟᱧ ᱠᱩᱲᱤ ᱜᱮ᱾ ᱦᱳᱭ, ᱦᱳᱭ᱾ ᱟᱢ ᱦᱤᱞᱤ ᱟᱡ ᱢᱟᱢᱚ, ᱵᱩᱡᱷᱟᱹᱣ? ᱩᱱᱤ ᱦᱚᱯᱚᱱ ᱤᱨᱤᱞᱤᱧ ᱠᱩᱲᱤ ᱜᱮ, ᱵᱩᱡᱷᱟᱹᱣ ᱥᱮ? ᱟᱞᱚᱢ ᱪᱟᱞᱟᱜᱼᱟ ᱠᱟᱹᱢᱤ ᱠᱚᱫᱚ ᱟᱨ᱾ ᱦᱳᱭ᱾ ᱞᱮ, ᱥᱟᱸᱜᱟᱛ ᱠᱚ ᱱᱚᱢᱵᱚᱨ ᱤᱢᱟᱹᱧ ᱢᱮᱥᱮ᱾ ᱵᱟᱯᱞᱟ ᱢᱟᱲᱟᱝ ᱨᱮ᱾ ᱵᱟᱯᱞᱟ ᱠᱟᱛᱷᱟ ᱞᱟᱝ ᱞᱟᱹᱭ ᱠᱮᱜᱼᱟ, ᱥᱟᱸᱜᱮ ᱥᱟᱝ ᱜᱟᱞᱢᱟᱨᱟᱣ ᱥᱟᱱᱟᱭᱮ ᱠᱟᱱᱟ᱾ ᱱᱚᱢᱵᱚᱨ ᱨᱮ ᱠᱚᱠᱚᱭ ᱠᱟᱱᱟᱭ, ᱞᱟᱹᱭᱮᱜᱼᱟᱭ ᱥᱟᱸᱜᱟᱛ ᱠᱩᱲᱤᱭᱟᱜ ᱱᱚᱢᱵᱚᱨ᱾ ᱵᱟᱢ ᱧᱮᱞ ᱠᱟᱱ ᱢᱩᱞᱩᱡ ᱢᱮᱥᱟ ᱞᱟᱸᱫᱟ ᱜᱚᱫᱮᱜᱼᱟ ᱚᱠᱟ ᱞᱮᱠᱟ᱾ ᱢᱟᱱᱮ ᱵᱟᱯᱞᱟ ᱢᱚᱱᱮ ᱱᱮᱛᱟᱨ ᱯᱟᱲᱟ ᱚᱞᱚᱜ ᱮᱢ ᱢᱮᱛᱟᱭᱟ ᱵᱟᱭ ᱠᱩᱪᱤᱴᱟ, ᱵᱟᱯᱞᱟ ᱢᱮᱛᱟᱭ ᱢᱮ ᱫᱚᱱ ᱵᱟᱲᱟ᱾ ᱚᱱᱟ ᱠᱷᱟᱹᱛᱤᱨ ᱢᱤᱫᱴᱟᱝ ᱠᱟᱛᱷᱟᱧ ᱞᱟᱹᱭᱟ᱾ ᱯᱩᱥᱤ ᱢᱚᱱᱮ ᱥᱩᱠᱟᱹᱨ ᱨᱮ, ᱯᱩᱥᱤ ᱢᱚᱱᱮ ᱥᱩᱠᱟᱹᱨ ᱨᱮ ᱟᱨ ᱠᱚᱲᱟ ᱢᱚᱱᱮ ᱫᱚ ᱠᱩᱲᱤ ᱨᱮ᱾